ᱵᱚᱭᱦᱟ ᱠᱚ, ᱛᱚᱵᱮ ᱞᱟᱦᱟ ᱵᱷᱤᱰᱤᱭᱳ ᱨᱮ ᱤᱧᱤᱧ ᱩᱫᱩᱜ ᱟᱵᱚᱱ ᱛᱟᱦᱮᱱᱟ ᱡᱮ ᱟᱞᱮ ᱩᱫᱟᱞᱜᱩᱲᱤ BBC mission ᱠᱷᱚᱱ ᱟᱞᱮ ᱫᱚ ᱠᱟᱹᱨᱤᱜᱟᱸᱣ ᱞᱮ ᱦᱮᱡ ᱞᱮᱱᱟ ᱟᱨ ᱠᱟᱹᱨᱤᱜᱟᱸᱣ ᱨᱮᱭᱟᱜ ᱚᱠᱟ ᱫᱚ 19 ᱡᱟᱱᱩᱣᱟᱨᱤ ᱨᱮ ᱦᱩᱭ ᱞᱮᱱ ᱜᱷᱚᱴᱚᱱᱟ ᱵᱟᱵᱚᱫ ᱨᱮ ᱟᱞᱮ ᱛᱷᱚᱲᱟ ᱜᱟᱱ ᱞᱮ ᱥᱟᱨᱵᱷᱮ ᱠᱮᱫᱟ ᱟᱨ ᱱᱚᱰᱮᱱ ᱠᱚ ᱦᱚᱲ ᱛᱩᱞᱩᱡ ᱞᱮ ᱜᱟᱯᱟᱞᱢᱟᱨᱟᱣ ᱠᱮᱫᱟ ᱟᱨ ᱱᱩᱠᱩᱣᱟᱜ ᱫᱩᱠ ᱥᱩᱠ ᱟᱞᱮ ᱞᱮ ᱵᱩᱡᱷᱟᱹᱣ ᱠᱮᱫᱟ ᱥᱮ ᱞᱮ ᱥᱚᱴᱷᱤᱠ ᱠᱮᱫᱟ ᱥᱮ ᱱᱚᱰᱮᱱ ᱠᱚ ᱦᱚᱲ ᱪᱮᱫ ᱚᱵᱚᱥᱛᱷᱟ ᱨᱮ ᱢᱮᱱᱟᱜ ᱠᱚᱣᱟ ᱟᱨ ᱟᱞᱮ ᱪᱮᱫ ᱞᱮ ᱜᱚᱲᱚ ᱫᱟᱲᱮᱭᱟᱠᱚᱣᱟ, ᱚᱱᱟ ᱵᱟᱵᱚᱫ ᱛᱮ ᱟᱞᱮ ᱱᱚᱰᱮᱱ ᱠᱚ ᱦᱚᱲ ᱛᱩᱞᱩᱡ ᱧᱟᱯᱟᱢ ᱠᱟᱛᱮ ᱱᱚᱰᱮᱱᱟᱜ ᱢᱟᱱᱮ ᱱᱚᱣᱟ ᱠᱟᱹᱨᱤᱜᱟᱸᱣ ᱨᱮᱭᱟᱜ ᱠᱷᱟ ᱠᱷᱚᱵᱚᱨ ᱞᱮ ᱦᱟᱛᱟᱣ ᱠᱮᱫᱟ᱾ ᱟᱨ ᱡᱚᱛᱚ ᱚᱲᱟᱜ ᱟᱞᱮ ᱞᱮ ᱫᱟᱬᱟ ᱠᱮᱫᱟ ᱟᱨ ᱡᱚᱛᱚ ᱦᱚᱲ ᱛᱩᱞᱩᱡ ᱞᱮ ᱜᱟᱯᱟᱞᱢᱟᱨᱟᱣ ᱮᱱᱟ᱾ ᱟᱨ ᱚᱱᱟ ᱚᱠᱟ ᱫᱚ ᱢᱟᱱᱮ ᱵᱷᱩᱞ ᱵᱩᱡᱟᱵᱩᱡᱤ ᱠᱷᱟᱹᱛᱤᱨ ᱛᱮ ᱠᱟᱹᱨᱤᱜᱟᱸᱣ ᱨᱮ ᱦᱩᱭᱮᱱ ᱜᱷᱚᱴᱚᱱᱟ, ᱚᱱᱟ ᱵᱟᱵᱚᱫ ᱛᱮ ᱟᱹᱰᱤ ᱢᱟᱱᱮ ᱥᱟᱹᱨᱤᱭᱟᱜ ᱛᱮ ᱟᱞᱮ ᱞᱮ ᱵᱟᱰᱟᱭ ᱫᱟᱲᱮᱭᱟᱫᱟ᱾ ᱟᱨ ᱱᱚᱰᱮᱱᱟᱜ ᱠᱟᱛᱷᱟ ᱠᱚ ᱵᱟᱰᱟᱭ ᱠᱟᱛᱮ ᱱᱤᱛ ᱫᱚ ᱟᱞᱮ ᱫᱚᱞᱮ ᱢᱚᱦᱰᱟᱭᱮᱱᱟ ᱞᱩᱢᱥᱩᱢ ᱛᱮ᱾ ᱞᱩᱢᱥᱩᱢ ᱨᱮ ᱚᱠᱟ ᱫᱚ ᱵᱚᱨᱚ ᱵᱚᱭᱦᱟ ᱠᱚᱣᱟᱜ ᱚᱲᱟᱜ ᱦᱚᱸ ᱢᱟᱱᱮ ᱞᱚ ᱟᱠᱟᱱ, ᱵᱚᱨᱚ ᱵᱚᱭᱦᱟ ᱠᱚᱣᱟᱜ ᱚᱲᱟᱜ ᱦᱚᱸ ᱟᱵᱚ ᱥᱟᱱᱛᱟᱞ ᱵᱚᱭᱦᱟ ᱠᱚᱠᱚ ᱡᱮᱨᱮᱫ ᱠᱮᱫ, ᱚᱱᱟ ᱠᱚ ᱡᱟᱭᱜᱟ ᱧᱮᱞ ᱞᱟᱹᱜᱤᱫ ᱞᱮ ᱪᱟᱞᱟᱜ ᱠᱟᱱᱟ᱾ ᱟᱨ ᱱᱚᱜᱼᱚᱭ ᱚᱞᱨᱮᱰᱤ ᱞᱮ ᱥᱮᱴᱮᱨ ᱮᱱᱟ᱾ ᱱᱚᱜᱼᱚᱭ ᱯᱮ ᱧᱮᱞ ᱮᱫᱟ, ᱥᱮᱴᱮᱨ ᱮᱱᱟᱹᱧ ᱞᱩᱢᱥᱩᱢ᱾ ᱟᱹᱰᱤ ᱵᱷᱤᱛᱨᱤ ᱡᱟᱭᱜᱟ ᱠᱟᱱᱟ, ᱟᱹᱰᱤ ᱥᱟᱺᱜᱤᱧ ᱠᱟᱱ ᱜᱮᱭᱟ ᱟᱨ ᱟᱹᱰᱤ ᱵᱷᱤᱛᱨᱤ ᱠᱟᱱ ᱜᱮᱭᱟ᱾ ᱟᱨ ᱰᱟᱦᱟᱨ ᱠᱚᱫᱚ ᱟᱹᱰᱤ ᱵᱟᱝ ᱢᱚᱡᱟ ᱱᱚᱣᱟ ᱞᱩᱢᱥᱩᱢ ᱨᱮᱭᱟᱜ ᱰᱟᱦᱟᱨ᱾ ᱟᱫᱚ ᱱᱚᱜᱼᱚᱭ ᱜᱟᱹᱰᱤ ᱵᱟᱝ ᱪᱟᱞᱟᱜ ᱠᱟᱱ ᱛᱟᱞᱮ ᱛᱮ ᱱᱚᱜᱼᱚᱭ ᱛᱟᱲᱟᱢ ᱛᱮᱞᱮ ᱢᱚᱦᱰᱟᱣ ᱠᱟᱱᱟ᱾ ᱟᱨ ᱱᱚᱰᱮᱱ ᱠᱚᱞᱮ ᱧᱟᱯᱟᱢ ᱠᱮᱫ ᱠᱚᱣᱟ, ᱟᱵᱚ ᱦᱚᱲ ᱠᱚᱦᱚᱸ ᱢᱮᱱᱟᱜ ᱠᱚᱣᱟ, ᱞᱮ ᱥᱚᱸᱜᱮ ᱟᱠᱟᱫ ᱠᱚᱣᱟ᱾ ᱟᱨ ᱱᱚᱰᱮᱱ ᱠᱚ ᱵᱚᱨᱚ ᱵᱚᱭᱦᱟ ᱠᱚ ᱞᱮ ᱧᱟᱯᱟᱢ ᱠᱮᱫ ᱠᱚᱣᱟ ᱟᱨ ᱱᱩᱠᱩᱣᱟᱜ ᱚᱲᱟᱜ ᱠᱚᱞᱮ ᱧᱮᱞ ᱟᱹᱪᱩᱨᱮᱫ ᱠᱟᱱᱟ᱾ ᱱᱚᱜᱼᱚᱭ ᱯᱮ ᱧᱮᱞᱮᱫ ᱠᱟᱱ, ᱱᱚᱣᱟ ᱠᱚ ᱱᱚᱜᱼᱚᱭ ᱠᱚ ᱡᱩᱛ ᱠᱮᱫᱟ ᱠᱚ᱾ ᱱᱩᱠᱩ ᱠᱚᱫᱚ ᱚᱵᱚᱥᱥᱮ ᱠᱚ ᱨᱩᱣᱟᱹᱲ ᱮᱱᱟ ᱟᱨ ᱡᱩᱛ ᱠᱮᱫᱟ ᱠᱚ ᱱᱩᱠᱩ ᱦᱚᱸ ᱟᱠᱚᱣᱟᱜ ᱚᱲᱟᱜ᱾ ᱱᱚᱜᱼᱚᱭ ᱯᱮ ᱧᱮᱞ ᱮᱫᱟ, ᱱᱚᱜᱼᱚ ᱱᱚᱣᱟ ᱚᱲᱟᱜ ᱫᱚ ᱞᱚ ᱞᱮᱱ ᱛᱟᱠᱚᱣᱟ᱾ ᱟᱨ ᱱᱚᱣᱟ ᱫᱚ ᱟᱵᱚ ᱥᱟᱱᱛᱟᱞ ᱵᱚᱭᱦᱟ ᱠᱚ ᱡᱮᱨᱮᱫ ᱞᱮᱫ, ᱚᱱᱟ ᱠᱚ ᱚᱲᱟᱜ ᱠᱟᱱᱟ᱾ ᱟᱨ ᱛᱤᱱᱟᱹᱜ ᱪᱮᱫ ᱞᱮᱠᱟ ᱠᱟᱱᱟ, ᱢᱮᱱᱠᱷᱟᱱ ᱚᱠᱟᱴᱟᱜ ᱠᱚ ᱩᱫᱩᱜ ᱟᱞᱮ ᱠᱟᱱ, ᱚᱱᱟ ᱞᱮᱠᱟ ᱛᱮᱜᱮ ᱤᱧ ᱦᱚᱸᱧ ᱩᱫᱩᱜ ᱟᱯᱮ ᱠᱟᱱᱟ ᱡᱮ ᱱᱚᱜᱼᱚᱭ ᱯᱮ ᱧᱮᱞᱮᱫ ᱠᱟᱱ, ᱱᱚᱜᱼᱚ ᱱᱚᱣᱟ ᱠᱚ ᱚᱲᱟᱜ, ᱱᱚᱜᱼᱚᱭ ᱱᱚᱣᱟ ᱠᱚᱫᱚ ᱵᱚᱨᱚ ᱵᱚᱭᱦᱟ ᱠᱚᱣᱟᱜ ᱚᱲᱟᱜ ᱠᱟᱱᱟ᱾ ᱟᱨ ᱱᱩᱠᱩ ᱛᱩᱞᱩᱡ ᱱᱚᱜᱼᱚᱭ ᱞᱮ ᱧᱟᱯᱟᱢ ᱮᱱᱟ ᱟᱨ ᱞᱮ ᱧᱮᱞ ᱮᱫᱟ ᱱᱩᱠᱩᱣᱟᱜ ᱚᱵᱚᱥᱛᱷᱟ ᱦᱚᱸ ᱪᱮᱫ ᱞᱮᱠᱟ ᱢᱮᱱᱟᱜ ᱠᱚᱣᱟ ᱟᱨ ᱱᱩᱠᱩ ᱦᱚᱸ ᱡᱟᱦᱟᱱᱟᱜ ᱟᱞᱮ ᱞᱮ ᱜᱚᱲᱚ ᱫᱟᱲᱮᱭᱟᱠᱚᱣᱟ ᱥᱮ ᱪᱮᱫ᱾ ᱦᱚᱲᱟᱜ ᱮᱨᱤᱭᱟ ᱢᱟᱞᱮ ᱪᱟᱞᱟᱣ ᱦᱮᱡ ᱮᱱᱟ, ᱦᱚᱲᱟᱜ ᱡᱟᱭᱜᱟ ᱢᱟᱞᱮ ᱧᱮᱞ ᱟᱹᱜᱩ ᱠᱮᱫᱟ ᱟᱨ ᱩᱱᱠᱩᱣᱟᱜ ᱡᱚᱛᱚ ᱞᱮ ᱵᱟᱰᱟᱭ ᱠᱮᱫᱟ᱾ ᱟᱨ ᱚᱱᱟᱛᱮ ᱱᱤᱛᱚᱜ ᱫᱚ ᱱᱩᱠᱩ ᱵᱚᱨᱚ ᱠᱚ ᱛᱟᱞᱟ ᱨᱮᱦᱚᱸ ᱞᱮ ᱦᱮᱡ ᱠᱟᱱᱟ᱾ ᱮᱱᱛᱮ ᱤᱱᱟᱹ ᱚᱠᱛᱮ ᱨᱮ ᱵᱚᱨᱚ ᱟᱨ ᱥᱟᱱᱛᱟᱞ ᱛᱟᱞᱟ ᱨᱮᱜᱮ ᱦᱩᱭ ᱞᱮᱱᱟ, ᱚᱱᱟᱛᱮ ᱵᱟᱱᱟᱨ ᱜᱮ ᱟᱞᱮ ᱫᱚᱞᱮ ᱧᱮᱞ ᱠᱚᱣᱟ᱾ ᱥᱮ ᱵᱟᱱᱟᱨ ᱜᱮ ᱟᱞᱮ ᱫᱚᱞᱮ ᱜᱚᱲᱚ ᱟᱠᱚᱣᱟ᱾ ᱟᱨ ᱚᱱᱟ ᱞᱮᱠᱟᱛᱮ ᱱᱚᱜᱼᱚᱭ ᱞᱮ ᱧᱮᱞ ᱟᱹᱪᱩᱨᱮᱫ ᱠᱟᱱᱟ, ᱱᱩᱠᱩᱣᱟᱜ ᱦᱚᱸ ᱚᱲᱟᱜ ᱚᱲᱟᱜ ᱞᱮ ᱫᱟᱬᱟᱱᱟ᱾ ᱟᱨ ᱛᱤᱱᱟᱹᱜ ᱚᱲᱟᱜ ᱦᱩᱭᱩᱜ ᱠᱟᱱᱟ, ᱟᱞᱮ ᱞᱮ ᱧᱮᱞ ᱦᱚᱪᱚ ᱵᱚᱱᱟᱹᱧ ᱱᱟᱦᱟᱜ, ᱛᱤᱱᱟᱹᱜ ᱜᱷᱟᱨᱚᱸᱡᱽ ᱱᱚᱜᱼᱚ ᱱᱚᱝᱠᱟ ᱞᱚ ᱟᱠᱟᱱ ᱛᱟᱠᱚᱣᱟ ᱱᱩᱠᱩᱣᱟᱜ ᱦᱚᱸ᱾ ᱱᱚᱜᱼᱚᱭ ᱯᱮ ᱧᱮᱞ ᱮᱫᱟ, ᱟᱨᱦᱚᱸ ᱦᱟᱱᱛᱮ ᱧᱚᱜ ᱨᱮ ᱢᱤᱫᱴᱮᱡ ᱚᱲᱟᱜ ᱢᱮᱱᱟᱜᱼᱟ, ᱚᱸᱰᱮ ᱞᱮ ᱥᱮᱱᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱸᱰᱮ ᱦᱚᱸ ᱞᱟᱹᱭ ᱟᱞᱮ ᱠᱟᱱᱟ ᱠᱚ ᱟᱠᱚᱣᱟᱜ ᱫᱩᱠ ᱠᱚ, ᱟᱠᱚᱣᱟᱜ ᱠᱚᱥᱴᱚ ᱠᱚ, ᱟᱠᱚ ᱪᱮᱫ ᱞᱮᱠᱟ ᱦᱟᱨᱚᱱ ᱢᱮᱱᱟᱜ ᱠᱚ, ᱚᱱᱟ ᱠᱚ᱾ ᱛᱚᱵᱮ ᱦᱚᱸᱜᱼᱚᱭ ᱯᱮ ᱧᱮᱞ ᱮᱫᱟ, ᱱᱩᱠᱩ ᱴᱷᱮᱱ ᱞᱮ ᱥᱮᱴᱮᱨ ᱮᱱᱟ ᱟᱨ ᱱᱚᱸᱰᱮᱱᱟᱜ ᱫᱩᱠ ᱠᱚᱥᱴᱚ ᱟᱞᱮ ᱞᱮ ᱵᱩᱡᱷᱟᱹᱣ ᱞᱮ ᱦᱟᱛᱟᱣ ᱮᱫᱟ᱾ ᱟᱨ ᱪᱮᱫ ᱠᱚ ᱠᱷᱚᱛᱤ ᱟᱠᱟᱱ ᱛᱟᱠᱚᱣᱟ, ᱪᱮᱫ ᱠᱚ ᱞᱚᱠᱥᱟᱱ ᱟᱠᱟᱱ ᱛᱟᱠᱚᱣᱟ, ᱚᱱᱟ ᱠᱚᱦᱚᱸ ᱟᱞᱮ ᱱᱩᱠᱩ ᱛᱩᱞᱩᱡ ᱞᱮ ᱜᱟᱯᱟᱞ ᱢᱟᱨᱟᱜᱼᱟ᱾ ᱯᱟᱹᱦᱤᱞ ᱨᱮ ᱱᱚᱣᱟ ᱠᱚ ᱡᱟᱭᱜᱟ ᱞᱮ ᱧᱮᱞ ᱟᱹᱪᱩᱨ ᱞᱮᱜᱮ, ᱟᱨ ᱤᱱᱟᱹ ᱛᱟᱭᱚᱢ ᱛᱮ ᱟᱨᱦᱚᱸ ᱱᱩᱠᱩ ᱛᱩᱞᱩᱡ ᱞᱮ ᱜᱟᱯᱟᱞ ᱢᱟᱨᱟᱜᱼᱟ ᱟᱨ ᱪᱮᱫ ᱞᱮ ᱜᱚᱲᱚ ᱫᱟᱲᱮ ᱟᱠᱚᱣᱟ, ᱚᱱᱟ ᱟᱞᱮᱭᱟᱜ ᱵᱮᱵᱚᱥᱛᱷᱟ ᱞᱮᱠᱟ ᱥᱮ ᱟᱞᱮᱭᱟᱜ ᱠᱩᱨᱩᱢᱩᱴᱩ ᱞᱮᱠᱟ᱾ ᱱᱚᱜᱼᱚ ᱱᱚᱣᱟ ᱫᱚ ᱫᱟᱞ ᱵᱷᱩᱜᱟᱹᱜ ᱞᱮᱫᱟ ᱠᱚ, ᱫᱟᱞ ᱵᱷᱩᱜᱟᱹᱜ ᱞᱮᱫᱟ ᱠᱚ ᱢᱮᱱᱛᱮ ᱠᱚ ᱞᱟᱹᱭ ᱟᱞᱮ ᱠᱟᱱᱟ᱾ ᱟᱨ ᱱᱚᱣᱟ ᱠᱚᱨᱮ ᱚᱠᱟ ᱠᱚᱨᱮ ᱪᱚᱝ ᱢᱟᱱᱮ ᱜᱩᱣᱟᱹ ᱦᱚᱸ ᱠᱚ ᱡᱮᱨᱮᱫ ᱮᱫᱟ᱾ ᱱᱚᱜᱼᱚᱭ ᱯᱮ ᱧᱮᱞ ᱮᱫᱟ, ᱜᱩᱣᱟᱹ ᱴᱟᱹᱴᱤ ᱠᱚ ᱡᱮᱨᱮᱫ ᱠᱮᱫᱟ ᱟᱨ ᱜᱩᱣᱟᱹ ᱠᱚᱦᱚᱸ ᱞᱚᱭᱮᱱᱟ, ᱜᱩᱣᱟᱹ ᱵᱟᱜᱟᱱ ᱠᱚ ᱞᱚᱭᱮᱱᱟ᱾ ᱱᱚᱜᱼᱚᱭ ᱴᱟᱹᱴᱤ ᱠᱚ ᱡᱮᱨᱮᱫ ᱞᱮᱫᱟ ᱵᱮᱲᱦᱟ, ᱜᱩᱣᱟᱹ ᱰᱷᱟᱯᱨᱟ ᱨᱮᱭᱟᱜ ᱠᱚ ᱵᱮᱲᱦᱟ ᱞᱮᱫᱟ᱾ ᱟᱫᱚ ᱱᱤᱛᱚᱜ ᱟᱨᱦᱚᱸ ᱠᱚ ᱡᱩᱛ ᱫᱚᱲᱦᱟᱣ ᱠᱟᱫᱟ, ᱵᱮᱲᱦᱟ ᱠᱮᱫᱟ ᱠᱚ᱾ ᱟᱨ ᱱᱩᱠᱩ ᱠᱚᱣᱟᱜ ᱫᱚ ᱡᱟᱧ ᱧᱮᱞ ᱠᱮᱫᱟ, ᱢᱟᱱᱮ ᱟᱹᱰᱤ ᱩᱛᱟᱹᱨ ᱫᱚ ᱵᱟᱝ ᱠᱷᱚᱛᱤ ᱟᱠᱟᱱᱟ, ᱟᱹᱰᱤ ᱠᱷᱚᱛᱤ ᱫᱚ ᱵᱟᱝ ᱦᱩᱭ ᱠᱟᱱᱟ ᱚᱱᱠᱟ᱾ ᱟᱫᱚ ᱮᱱᱦᱚᱸ ᱦᱟᱨᱚᱱ ᱨᱮᱜᱮ ᱢᱮᱱᱟᱜ ᱠᱚᱣᱟ ᱱᱩᱠᱩ ᱦᱚᱸ, ᱢᱮᱱᱠᱷᱟᱱ ᱟᱹᱰᱤ ᱩᱛᱟᱹᱨ ᱦᱟᱨᱚᱱ ᱫᱚ ᱵᱟᱝ᱾ ᱛᱚ ᱟᱵᱚ ᱦᱚᱲ ᱠᱚᱣᱟᱜ ᱥᱮ ᱥᱟᱱᱛᱟᱲ ᱠᱚᱣᱟᱜ ᱛᱤᱱᱟᱹᱜ ᱠᱷᱚᱛᱤ ᱟᱠᱟᱱ, ᱚᱱᱟ ᱠᱷᱚᱱ ᱫᱚ ᱱᱩᱠᱩᱣᱟᱜ ᱫᱚ ᱛᱷᱚᱲᱟ ᱠᱚᱢ ᱧᱚᱜ ᱜᱮᱭᱟ᱾ ᱟᱨ ᱞᱚ ᱫᱚ ᱞᱚ ᱟᱠᱟᱱ ᱛᱟᱠᱚ ᱜᱮᱭᱟ, ᱵᱟᱝ ᱫᱚ ᱵᱟᱝ, ᱢᱮᱱᱠᱷᱟᱱ ᱮᱱᱦᱚᱸ ᱱᱩᱠᱩ ᱫᱚ ᱟᱹᱰᱤ ᱩᱥᱟᱹᱨᱟ ᱜᱮ ᱨᱤᱞᱤᱯ ᱠᱷᱚᱱ ᱚᱲᱟᱜ ᱛᱮᱠᱚ ᱨᱩᱣᱟᱹᱲ ᱫᱟᱲᱮ ᱠᱟᱣᱫᱟ᱾ ᱱᱚᱜᱼᱚᱭ ᱯᱮ ᱧᱮᱞ ᱮᱫᱟ, ᱨᱤᱞᱤᱯ ᱠᱷᱚᱱ ᱨᱩᱣᱟᱹᱲ ᱠᱟᱛᱮ ᱱᱩᱠᱩ ᱫᱚ ᱟᱯᱟᱱ ᱟᱹᱯᱤᱱ ᱚᱲᱟᱜ ᱠᱚ ᱡᱩᱛ ᱠᱮᱫᱟ᱾ ᱟᱫᱚ ᱱᱚᱸᱰᱮ ᱞᱮ ᱜᱟᱞᱢᱟᱨᱟᱜ ᱠᱟᱱᱟ, ᱱᱚᱸᱰᱮ ᱟᱞᱮ 14ᱴᱤ ᱚᱲᱟᱜ ᱞᱮ ᱧᱟᱢ ᱠᱮᱫᱟ, ᱵᱚᱞᱮ ᱱᱚᱥᱴᱚ ᱟᱠᱟᱱ ᱛᱟᱠᱚ ᱥᱮ ᱞᱚ ᱟᱠᱟᱱ ᱛᱟᱠᱚ ᱫᱚ᱾ ᱟᱨ ᱟᱠᱚᱣᱟᱜ ᱞᱟᱹᱭ ᱢᱟᱱᱮ 20 ᱜᱷᱟᱨᱚᱸᱡᱽ ᱢᱮᱱᱟᱜ ᱠᱚᱣᱟ, ᱢᱮᱱᱠᱷᱟᱱ ᱟᱞᱮ 14ᱴᱤ ᱩᱱᱠᱩ ᱞᱮ ᱜᱚᱲᱚ ᱟᱠᱚᱣᱟ᱾